ᱟᱪᱪᱷᱟ, ᱞᱮᱴᱚ ᱧᱚᱜ ᱜᱮᱫᱚᱵᱚᱱ᱾ ᱪᱮᱫ ᱨᱮᱱᱟᱝ ᱱᱚᱣᱟ? ᱱᱚᱣᱟ ᱫᱚ ᱱᱚᱝᱠᱟ ᱜᱮ ᱯᱟᱜᱚ᱾ ᱚ, ᱯᱟᱜᱚ ᱨᱮᱱᱟᱜ᱾ ᱯᱟᱜᱚ, ᱡᱷᱚᱲᱤᱭᱟ ᱯᱟᱜᱚ᱾ ᱡᱷᱚᱲᱤᱭᱟ ᱯᱟᱜᱚ᱾ ᱛᱚ, ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱟᱨ ᱛᱮᱦᱮᱧ ᱫᱚ ᱦᱩᱭᱩᱜ ᱠᱟᱱᱟ 1 ᱛᱟᱹᱨᱤᱠᱷ, 1 ᱛᱟᱹᱨᱤᱠᱷ ᱜᱩᱨᱩᱵᱟᱨ ᱠᱟᱱᱟ᱾ ᱛᱚ ᱮᱱᱟᱝ ᱠᱚᱫᱚ ᱥᱮᱛᱟᱜ ᱡᱚᱦᱚᱜ ᱫᱚ ᱯᱩᱨᱟᱹ ᱧᱩᱛ ᱩᱛᱟᱹᱨ ᱞᱮᱫ ᱛᱟᱦᱮᱱᱟ, ᱠᱟᱹᱴᱤᱡ ᱠᱟᱹᱴᱤᱡ ᱫᱟᱜ ᱠᱚ ᱧᱩᱨᱮᱜᱼᱟᱭ᱾ ᱛᱚ ᱚᱱᱟ ᱤᱫᱤ ᱛᱮ ᱜᱩᱨᱤᱡ ᱠᱚᱦᱚᱸ ᱵᱟᱞᱮ ᱜᱩᱨᱤᱡ ᱵᱟᱲᱟ ᱞᱮᱫ ᱛᱟᱦᱮᱱᱚᱜ᱾ ᱟᱨ ᱱᱤᱛᱚᱝ ᱫᱚ ᱯᱩᱨᱟᱹ ᱠᱚ ᱥᱟᱹᱨᱫᱤ ᱟᱠᱟᱱᱟ ᱠᱚ ᱱᱚᱝᱠᱟᱛᱮ᱾ ᱢᱟᱨᱟᱝ ᱟᱭᱳ, ᱦᱩᱭ ᱠᱮᱜᱼᱟ ᱵᱤᱱ? ᱢᱟᱨᱟᱝ ᱟᱭᱳ ᱫᱚᱭ ᱯᱩᱨᱟᱹ ᱦᱩᱭ ᱟᱠᱟᱜᱼᱟᱭ ᱱᱤᱱᱟᱹᱜ ᱛᱮ᱾ ᱟᱨ ᱦᱟᱱᱮ ᱦᱟᱱᱛᱮ ᱨᱮ ᱱᱤᱛ ᱫᱟᱹᱭᱮ ᱜᱩᱨᱤᱡ ᱠᱟᱱᱟᱭ, ᱠᱷᱩᱱᱴᱤ ᱛᱮ ᱫᱟᱱᱟᱝ ᱟᱠᱟᱱᱟ, ᱚᱱᱛᱮ ᱨᱮ ᱡᱚᱡᱚᱜ ᱠᱟᱱᱟᱭ᱾ ᱟᱨ ᱱᱚᱜᱼᱚ ᱱᱚᱰᱮ ᱢᱤᱫᱴᱤᱡ ᱥᱟᱥᱟᱝ ᱵᱟᱹᱞᱴᱤᱱ ᱛᱟᱞᱟᱨᱮ ᱚᱠᱟᱭᱮᱱᱟᱭ ᱱᱚᱰᱮ? ᱩᱱᱤ ᱥᱟᱥᱟᱝ ᱵᱟᱹᱞᱴᱤᱱ ᱚᱠᱟᱭᱮᱱᱟᱭ ᱚᱱᱛᱮ ᱨᱮ? ᱟᱨ ᱚᱱᱮ ᱚᱱᱛᱮ ᱨᱮ ᱟᱭᱳᱭ ᱜᱩᱨᱤᱡ ᱠᱟᱱᱟ, ᱟᱭᱳ ᱦᱚᱸᱭ ᱜᱩᱨᱤᱡ ᱦᱩᱭ ᱠᱮᱜᱼᱟᱭ᱾ ᱟᱨ ᱠᱩᱞᱦᱤ ᱥᱮᱱᱛᱮ ᱪᱮᱫ ᱞᱮᱠᱟ ᱱᱚᱜᱼᱚᱭ ᱫᱟᱜ ᱠᱷᱟᱹᱞᱤ ᱟᱥᱟᱲ ᱫᱤᱱ ᱞᱮᱠᱟ ᱞᱤᱸᱡᱤᱭᱮᱱᱟ᱾ ᱛᱮᱦᱮᱧ ᱫᱚ ᱟᱹᱰᱤ ᱥᱚᱠᱛᱚ ᱞᱤᱸᱡᱤᱭᱮᱱᱟ ᱫᱟᱜ ᱪᱮ᱾ ᱱᱚᱜᱼᱚ ᱱᱚᱝᱠᱟᱛᱮ᱾ ᱛᱚ ᱮᱱᱟᱝ ᱥᱮᱛᱟᱜ ᱡᱚᱦᱚᱜ ᱢᱟ ᱵᱟᱞᱮ ᱜᱩᱨᱤᱡ ᱞᱮᱫ ᱛᱟᱦᱮᱱᱚᱜ, ᱫᱟᱜ ᱤᱫᱤ ᱛᱮ ᱢᱟᱱᱮ ᱫᱟᱜ ᱠᱚ ᱧᱩᱨᱟ ᱪᱮ, ᱚᱱᱟ ᱠᱷᱟᱹᱛᱤᱨ ᱜᱩᱨᱩᱵᱟᱨ ᱠᱟᱱ ᱨᱮᱦᱚᱸ ᱵᱟᱞᱮ ᱜᱩᱨᱤᱡ ᱵᱟᱲᱟ ᱞᱮᱫᱼᱟ᱾ ᱟᱫᱚ ᱱᱤᱛᱚᱝ ᱫᱚ ᱯᱷᱟᱫᱟ ᱜᱮ ᱵᱩᱡᱷᱟᱹᱣ ᱮᱱ ᱠᱷᱟᱱ ᱢᱟᱱᱮ ᱜᱩᱨᱤᱡ ᱥᱟᱯᱷᱟ ᱵᱟᱲᱟ ᱠᱟᱜᱼᱟ ᱵᱚᱱ᱾ ᱛᱚ ᱡᱳᱨᱥᱳᱨ ᱪᱟᱹᱞᱩ ᱟᱠᱟᱱᱟ᱾ ᱟᱨ ᱞᱟᱛᱟᱨ ᱥᱮᱱ ᱦᱚᱸ ᱚᱱᱠᱟ ᱜᱮ ᱜᱩᱨᱤᱡ ᱵᱟᱲᱟ ᱠᱟᱱᱟ ᱠᱚ᱾ ᱛᱚ ᱜᱟᱯᱟ ᱱᱟᱦᱟᱜ ᱵᱚᱱ ᱢᱟᱜᱽ ᱵᱚᱱ ᱵᱚᱸᱜᱟᱭᱮᱜᱼᱟ᱾ ᱦᱮᱸ ᱪᱮ ᱢᱟᱨᱟᱝ, ᱢᱟᱜᱽ ᱵᱚᱱ ᱵᱚᱸᱜᱟᱭᱮᱜᱼᱟ ᱪᱮ ᱜᱟᱯᱟ? ᱜᱟᱯᱟ ᱱᱟᱦᱟᱜ ᱢᱟᱜᱽ ᱵᱚᱱ ᱵᱚᱸᱜᱟᱭᱮᱜᱼᱟ᱾ ᱟᱫᱚ ᱚᱱᱟ ᱠᱷᱟᱹᱛᱤᱨ ᱱᱤᱛᱚᱝ ᱛᱮᱦᱮᱧ ᱨᱮ ᱜᱩᱨᱤᱡ ᱵᱟᱲᱟ ᱠᱟᱜ ᱠᱟᱱᱟ᱾ ᱜᱟᱯᱟ ᱫᱚ ᱵᱚᱱ ᱵᱮᱲᱟᱜ ᱟᱵᱚᱱ ᱱᱟᱦᱟᱜ ᱜᱩᱨᱤᱡ ᱵᱟᱲᱟ ᱜᱩᱨᱤᱡ ᱵᱟᱲᱟ ᱛᱮ᱾ ᱛᱚ ᱚᱱᱟ ᱠᱷᱟᱹᱛᱤᱨ ᱛᱮᱦᱮᱧ ᱨᱮ ᱟᱹᱫᱷᱤ ᱧᱚᱜ ᱠᱟᱜ ᱠᱟᱱᱟᱞᱮ᱾ ᱛᱚ ᱱᱚᱜᱼᱚ ᱱᱚᱝᱠᱟ ᱪᱟᱹᱞᱩ ᱟᱠᱟᱱᱟ᱾ ᱛᱚ ᱜᱟᱯᱟ ᱫᱚ ᱦᱩᱭᱩᱜ ᱠᱟᱱᱟ 2 ᱛᱟᱹᱨᱤᱠᱷ ᱱᱟᱦᱟᱜ, 2 ᱛᱟᱹᱨᱤᱠᱷ ᱢᱟᱜᱽ ᱫᱚᱵᱚᱱ ᱵᱚᱸᱜᱟᱭᱮᱜᱼᱟ᱾ ᱛᱚ ᱚᱱᱟ ᱠᱷᱟᱹᱛᱤᱨ ᱛᱮᱦᱮᱧ ᱨᱮ ᱜᱩᱨᱤᱡ ᱵᱟᱲᱟ ᱠᱟᱜ ᱠᱟᱱᱟ ᱵᱚᱱ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱤᱧ ᱮᱛᱚᱦᱚᱵᱮᱜᱼᱟ᱾ ᱛᱚ ᱱᱚᱝᱠᱟ ᱜᱮ ᱛᱟᱵᱚᱱ ᱡᱚᱲᱟᱣ ᱠᱟᱛᱮᱱ ᱛᱟᱦᱮᱸ ᱠᱚᱜ ᱯᱮ᱾ ᱟᱨ ᱢᱟᱲᱟᱝ ᱥᱮᱱ ᱧᱮᱞ ᱦᱚᱪᱚ ᱵᱚᱱᱟᱹᱧ ᱱᱟᱦᱟᱜ᱾ ᱛᱮᱦᱮᱧᱟᱜ ᱯᱟᱜᱚ ᱫᱚ ᱨᱤᱢᱤᱞ ᱥᱤᱛᱩᱝ, ᱨᱤᱢᱤᱞ ᱥᱤᱛᱩᱝ ᱟᱠᱟᱱ ᱜᱮᱭᱟ᱾ ᱱᱤᱛᱚᱝ ᱮᱱᱟᱝ ᱪᱟᱸᱫᱚ ᱢᱟᱢᱚᱭ ᱧᱮᱞ ᱧᱟᱢᱚᱜ ᱠᱟᱱᱟᱭ᱾ ᱟᱨ ᱱᱚᱛᱮ ᱨᱮ ᱪᱮᱫ ᱯᱮ ᱮᱥᱮᱫ ᱠᱮᱜᱼᱟ ᱱᱚᱰᱮ? ᱯᱟᱨᱠᱚᱢ ᱛᱮ? ᱱᱚᱣᱟ ᱪᱮᱫ ᱞᱮ ᱮᱥᱮᱫ ᱟᱠᱟᱫᱼᱟ? ᱦᱮᱸ? ᱵᱟᱵᱟ ᱨᱮ, ᱩᱞᱤ ᱫᱟᱜ ᱠᱚ ᱡᱚᱨᱚᱭᱮᱱᱟ᱾ ᱦᱟᱹᱴᱤᱧ ᱯᱮ ᱥᱮ᱾ ᱦᱟᱹᱴᱤᱧ ᱟᱵᱚ ᱵᱷᱟᱹᱭ, ᱦᱟᱹᱴᱤᱧ ᱦᱮᱸ᱾ ᱜᱮ᱾ ᱪᱮᱫ ᱛᱮᱦᱮᱧ ᱯᱤᱥᱴᱤ ᱦᱩᱭᱩᱜ ᱠᱟᱱᱟ ᱥᱮ ᱪᱮᱫ? ᱦᱳᱭ, ᱛᱮᱦᱮᱧ ᱫᱚ ᱞᱮᱴᱚ ᱯᱤᱥᱴᱤ᱾ ᱞᱮᱴᱚ, ᱥᱟᱱᱛᱟᱲ ᱢᱟ ᱞᱮᱴᱚ ᱜᱮ, ᱦᱮᱸ ᱪᱮ? ᱞᱮᱴᱚ ᱜᱮ, ᱦᱳᱭ᱾ ᱞᱮᱴᱚ ᱧᱚᱜ ᱜᱮᱫᱚᱵᱚᱱ᱾ ᱪᱮᱫ ᱨᱮᱱᱟᱝ ᱱᱚᱣᱟ? ᱱᱚᱣᱟ ᱫᱚ ᱱᱚᱝᱠᱟ ᱜᱮ ᱯᱟᱜᱚ᱾ ᱚ, ᱯᱟᱜᱚ ᱨᱮᱱᱟᱜ? ᱯᱟᱜᱚ, ᱡᱷᱚᱲᱤᱭᱟ ᱯᱟᱜᱚ᱾ ᱡᱷᱚᱲᱤᱭᱟ ᱯᱟᱜᱚ᱾ ᱛᱚ ᱱᱩᱠᱩ ᱤᱨᱤᱞ ᱠᱚᱲᱟ ᱛᱤᱧ ᱟᱹᱰᱤ ᱠᱚ ᱪᱷᱩᱴᱟᱹᱜᱼᱟ ᱤᱥᱤᱱ ᱵᱟᱲᱟ ᱠᱚᱫᱚ, ᱦᱮᱸ ᱪᱮ? ᱛᱚ ᱞᱮᱴᱚᱭ ᱞᱟᱜᱟᱱ ᱱᱟᱦᱟᱜ ᱠᱚ, ᱟᱨ ᱦᱚᱞᱚᱝ ᱫᱚ ᱱᱚᱜᱼᱚ ᱱᱚᱰᱮ ᱠᱚ ᱦᱩᱲᱩᱝ ᱜᱚᱫ ᱠᱮᱜᱼᱟ᱾ ᱱᱚᱜᱼᱚᱭ ᱰᱷᱤᱝᱠᱤ ᱦᱚᱸ ᱥᱩᱨ ᱨᱮᱜᱮ ᱢᱮᱱᱟᱜᱼᱟ, ᱰᱷᱤᱝᱠᱤ ᱥᱩᱨ ᱨᱮ ᱪᱩᱞᱦᱟᱹ ᱠᱚ ᱵᱮᱱᱟᱣ ᱟᱠᱟᱫ ᱱᱚᱛᱮ ᱨᱮ᱾ ᱟᱨ ᱱᱚᱰᱮ ᱜᱮ ᱱᱟᱦᱟᱜ ᱱᱚᱜᱼᱚᱭ ᱦᱚᱭᱮᱫ ᱫᱚ, ᱚᱱᱟ ᱠᱷᱟᱹᱛᱤᱨ ᱯᱟᱨᱠᱚᱢ ᱛᱮᱠᱚ ᱮᱥᱮᱫ ᱟᱠᱟᱫᱼᱟ, ᱟᱨ ᱱᱚᱰᱮ ᱠᱚ ᱤᱥᱤᱱᱮᱜᱼᱟ ᱠᱚ᱾ ᱵᱮᱥ ᱫᱷᱟᱨᱟ ᱤᱥᱤᱱ ᱯᱮ ᱞᱮᱴᱚ᱾ ᱱᱟᱯᱟᱭ ᱜᱮ᱾ ᱱᱚᱜᱼᱚᱭ ᱛᱟᱨᱟᱝ ᱟᱹᱰᱤ ᱥᱤᱵᱤᱞ ᱜᱮ ᱧᱮᱞ ᱮᱱᱟ᱾ ᱦᱮᱸ᱾ ᱱᱩᱠᱤᱱ ᱠᱟᱹᱨᱤᱜᱚᱨ ᱫᱚᱞᱮ ᱟᱹᱜᱩ ᱟᱠᱟᱫ ᱠᱤᱱᱟ ᱤᱭᱟᱹ ᱠᱷᱚᱱᱟᱜ᱾ ᱞᱚᱝᱠᱟ ᱜᱩᱸᱰᱟᱹ᱾ ᱟᱯᱮ ᱥᱮ᱾ ᱱᱩᱠᱤᱱ ᱠᱟᱹᱨᱤᱜᱚᱨ ᱫᱚᱞᱮ ᱟᱹᱜᱩ ᱟᱠᱟᱫ ᱠᱤᱱᱟ ᱰᱟᱭᱨᱮᱠᱴ ᱦᱟᱱᱮ ᱤᱭᱟᱹ᱾ ᱵᱮᱥ ᱞᱮᱠᱟ ᱜᱷᱟᱱᱴᱟᱭ ᱵᱤᱱ᱾ ᱦᱟᱞᱫᱤ, ᱦᱟᱞᱫᱤ᱾ ᱦᱚᱞᱫᱤ᱾ ᱞᱟᱜᱟᱣ ᱪᱟᱵᱟ ᱠᱟᱜ ᱵᱤᱱ ᱱᱚᱣᱟ ᱠᱚ᱾ ᱟᱹᱰᱤ ᱢᱟᱨᱟᱝ ᱟᱜ ᱨᱮᱜᱮ ᱱᱟᱦᱟᱜ ᱤᱥᱤᱱᱚᱜ ᱠᱟᱱᱟ, ᱦᱮᱸ ᱥᱮ? ᱦᱳᱭ, ᱢᱟᱨᱟᱝ ᱫᱷᱟᱨᱟ ᱜᱮ, ᱥᱟᱸᱜᱮ ᱜᱮ ᱫᱚᱵᱚ᱾ ᱦᱳᱭ᱾ ᱞᱟᱜᱟᱣ ᱠᱟᱜ ᱵᱤᱱ, ᱪᱮᱫ ᱠᱚ ᱵᱟᱹᱠᱤ ᱢᱮᱱᱟᱜ ᱠᱷᱟᱱ, ᱪᱷᱳᱴᱳ ᱟᱨ ᱪᱮᱫ ᱠᱚ ᱟᱹᱜᱩᱭᱮᱫ ᱠᱷᱟᱱ᱾ ᱵᱩᱞᱩᱝ ᱵᱤᱱ ᱦᱤᱲᱤᱧᱟ? ᱵᱟᱝ, ᱵᱟᱭ ᱦᱤᱲᱤᱧ ᱠᱟᱱᱟ᱾ ᱡᱟᱹᱥᱛᱤ ᱟᱞᱚᱢ ᱜᱷᱟᱱᱴᱟᱭᱟ᱾ ᱦᱳᱭ᱾ ᱵᱟᱝᱟ, ᱵᱟᱭ ᱨᱟᱹᱯᱩᱫᱚᱜᱼᱟ᱾ ᱜᱷᱟᱱᱴᱟ ᱛᱮᱜᱮ ᱱᱟᱦᱟᱜ ᱤᱥᱤᱱ ᱦᱚᱪᱚᱭ ᱞᱟᱹᱜᱤᱫ ᱥᱮ? ᱱᱚᱛᱮ ᱠᱷᱚᱱᱟᱜ ᱟᱨᱦᱚᱸᱢ ᱥᱮᱯᱮᱧ ᱚᱰᱚᱠ ᱟᱠᱚ ᱠᱟᱱᱟ, ᱪᱮᱫ ᱠᱟᱱᱟ? ᱱᱚᱜᱼᱚᱭ ᱛᱚᱨᱟ ᱱᱤᱛᱚᱝ ᱫᱚ ᱦᱚᱞᱚᱝ ᱠᱤᱱ ᱮᱢ ᱠᱮᱜᱼᱟ ᱵᱤᱱ ᱪᱮ ᱦᱚᱞᱚᱝ? ᱜᱷᱟᱱᱴᱟ ᱧᱚᱜ ᱢᱮ᱾ ᱛᱚ ᱦᱚᱞᱚᱝ ᱠᱤᱱ ᱮᱢ ᱠᱮᱜᱼᱟ, ᱜᱷᱟᱱᱴᱟ ᱜᱷᱟᱱᱴᱟ ᱦᱟᱜ ᱵᱤᱱ ᱥᱚᱠᱛᱚ, ᱵᱟᱠᱷᱟᱱ ᱡᱟᱞᱟᱫᱚᱜᱼᱟ ᱞᱟᱛᱟᱨ᱾ ᱵᱟᱲᱟᱭ ᱜᱮᱫᱚ ᱱᱟᱦᱟᱜ ᱵᱤᱱ᱾ ᱤᱥᱤᱱ ᱞᱮᱱ ᱜᱮ ᱱᱟᱦᱟᱜ, ᱤᱥᱤᱱ ᱧᱚᱜ ᱦᱚᱪᱚ ᱟᱵᱚᱱ᱾ ᱢᱤᱫ ᱨᱟᱦᱟ ᱵᱚᱱ ᱧᱮᱞ ᱠᱷᱟᱱ ᱵᱟᱭ ᱤᱥᱤᱱᱚᱜᱼᱟ, ᱦᱮᱸ ᱪᱮ? ᱦᱳᱭ᱾ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚᱭ ᱱᱚᱝᱠᱟ ᱫᱷᱟᱨᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱞᱟᱭᱤᱠ ᱧᱚᱜ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱛᱟᱵᱚᱱ ᱥᱟᱵᱥᱠᱨᱟᱭᱤᱵ ᱠᱟᱜ ᱯᱮ᱾ ᱟᱨ ᱱᱚᱰᱮ ᱜᱮ ᱱᱟᱦᱟᱜ ᱵᱚᱱ ᱢᱩᱪᱟᱹᱫ ᱠᱟᱜ ᱠᱟᱱᱟ ᱛᱮᱦᱮᱧ ᱫᱚ᱾ ᱟᱬᱜᱟᱛ ᱨᱮ ᱟᱹᱭᱩᱵ ᱚᱠᱟ ᱪᱚᱝ ᱠᱟᱨᱮᱱᱴ ᱠᱚ ᱵᱟᱭ ᱛᱟᱦᱮᱱ ᱠᱟᱱᱟ, ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱢᱩᱪᱟᱹᱫ ᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾